ᱠᱟᱨᱭᱚᱠᱚᱨᱛᱟ ᱦᱮᱱᱟᱜ ᱯᱮᱭᱟ, ᱡᱟᱫᱟ ᱱᱩᱠᱩ ᱤᱥᱟᱹᱭ ᱦᱚᱲ ᱪᱮᱫᱟᱜ ᱯᱮ ᱴᱟᱨᱜᱮᱴᱮᱫ ᱠᱚᱣᱟ? ᱤᱥᱟᱹᱭ ᱦᱚᱲ ᱢᱮᱱᱫᱟ ᱵᱚᱞᱮ ᱫᱷᱚᱨᱚᱢ ᱯᱚᱨᱤᱵᱚᱨᱛᱚᱱ ᱫᱚ ᱵᱟᱝ ᱠᱟᱱᱟ, ᱢᱚᱱ ᱯᱚᱨᱤᱵᱚᱨᱛᱚᱱ ᱠᱟᱱ ᱛᱟᱞᱮ᱾ ᱱᱤᱭᱟᱹ ᱪᱮᱫ ᱮᱢ ᱢᱮᱱᱫᱟ? ᱟᱨᱮ ᱵᱟᱵᱟ, ᱪᱮᱫ ᱞᱮᱠᱟ ᱢᱚᱱᱮᱢ ᱯᱚᱨᱤᱵᱚᱨᱛᱚᱱ ᱟᱠᱟᱫᱟ? ᱨᱮᱱᱟᱜ ᱡᱩᱲᱩᱭ ᱦᱟᱛᱟᱣ ᱮᱫᱟ, ᱩᱱᱤ ᱦᱟᱸᱰᱮ ᱪᱟᱞᱟᱣ ᱠᱟᱛᱮ ᱩᱱᱤ ᱜᱮ ᱵᱤᱨᱳᱫᱷ ᱮᱫᱟ᱾ ᱟᱨ ᱩᱱᱠᱩ ᱟᱨ ᱵᱤᱥᱥᱚ ᱨᱮᱫᱚ ᱥᱟᱭᱮᱱᱴᱤᱥᱴ ᱫᱚ ᱩᱱᱠᱩ ᱢᱚᱛᱚ ᱜᱮᱭᱟ ᱠᱚ, ᱚᱞᱚᱜ ᱯᱟᱲᱦᱟᱜ ᱦᱚᱲ ᱫᱚ ᱱᱩᱠᱩ ᱡᱟᱦᱟᱸᱭ ᱠᱚ ᱠᱚᱱᱵᱷᱟᱨᱴ ᱠᱟᱱ ᱩᱱᱠᱩ ᱢᱚᱛᱚ ᱜᱮᱭᱟ ᱠᱚ᱾ ᱦᱮᱸ, ᱡᱚᱦᱟᱨ ᱜᱮ ᱥᱟᱱᱟᱢ ᱠᱚ, ᱱᱤᱭᱟᱹ NH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱵᱤᱦᱟᱨ ᱟᱨ ᱵᱟᱝᱜᱟᱞ ᱵᱚᱰᱚᱨ, ᱡᱚ ᱠᱚᱨᱚᱢ ᱫᱤᱜᱷᱤ ᱠᱚ ᱢᱮᱛᱟᱜ ᱠᱟᱱᱟ, ᱠᱚᱨᱚᱢ ᱫᱤᱜᱷᱤ ᱥᱮᱦᱮᱨ ᱛᱮᱫ ᱨᱮᱜᱮ ᱢᱤᱱᱟᱹᱧᱟ᱾ ᱟᱫᱚ ᱱᱚᱰᱮ ᱜᱮ ᱠᱤᱪᱷᱩ ᱜᱟᱱ ᱟᱵᱚ ᱥᱚᱢᱟᱡᱽ ᱛᱟᱞᱟᱨᱮᱱ ᱠᱤᱪᱷᱩ ᱠᱚ ᱥᱮᱸᱜᱮᱞ ᱚᱵᱷᱤᱭᱟᱱ ᱨᱮ ᱢᱤᱫᱴᱮᱱ ᱥᱚᱝᱜᱚᱴᱷᱚᱱ ᱢᱮᱱᱟᱜᱼᱟ᱾ ᱱᱤᱭᱟᱹ ᱫᱚ ᱵᱟᱝᱜᱟᱞ ᱨᱮᱦᱚᱸ ᱪᱮᱫ ᱠᱚ ᱢᱤᱴᱤᱝ ᱠᱚ ᱫᱚᱦᱚ ᱠᱟᱫᱟ ᱟᱨ ᱪᱮᱫ ᱵᱟᱵᱚᱫ ᱛᱮ ᱫᱚᱦᱚ ᱠᱟᱫᱟ ᱠᱚ, ᱱᱤᱭᱟᱹ ᱠᱩᱞᱤ ᱠᱩᱠᱞᱤ ᱛᱟᱦᱮᱱᱟ᱾ ᱟᱨ ᱢᱟᱲᱟᱝ ᱨᱮ ᱱᱩᱠᱩ ᱠᱚ ᱫᱩᱲᱩᱵ ᱵᱟᱲᱟ ᱟᱠᱟᱱᱟ, ᱱᱤᱭᱟᱹ ᱠᱩᱞᱤ ᱠᱚᱣᱟ᱾ ᱢᱟᱲᱟᱝ ᱨᱮ ᱟᱭᱢᱟ ᱞᱮᱠᱟᱱᱟᱜ ᱠᱚ ᱜᱟᱹᱠᱷᱩᱲᱤᱭᱟᱹ ᱢᱤᱫ ᱵᱟᱨ ᱠᱟᱛᱷᱟ ᱠᱩᱞᱤ ᱠᱚᱣᱟ᱾ ᱚᱱᱟᱛᱮ ᱠᱷᱚᱡ ᱮᱦᱚᱵᱟ, ᱚᱱᱛᱮ ᱠᱷᱚᱡ᱾ ᱢᱟᱲᱟᱝ ᱨᱮ ᱜᱚᱢᱠᱮ ᱱᱟᱥᱮ ᱵᱮᱨᱮᱫ ᱵᱮᱱ, ᱱᱟᱥᱮᱭᱟᱜ ᱵᱮᱨᱮᱫ ᱠᱟᱛᱮ ᱡᱮ ᱱᱚᱰᱮ ᱯᱮ ᱫᱩᱯᱲᱩᱵ ᱯᱮ ᱦᱚᱦᱚ ᱟᱠᱟᱫ, ᱪᱮᱫ ᱵᱤᱥᱚᱭ ᱠᱟᱱ ᱛᱟᱯᱮᱭᱟ, ᱪᱮᱫ ᱢᱩᱫᱽᱫᱟ ᱠᱟᱱ ᱛᱟᱯᱮᱭᱟ? ᱛᱮᱦᱮᱧ ᱟᱞᱮ ᱱᱚᱰᱮ ᱫᱩᱯᱲᱩᱵ ᱞᱮ ᱦᱚᱦᱚ ᱟᱠᱟᱫ, ᱛᱮᱦᱮᱧ ᱫᱚ ᱱᱚᱣᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱥᱮᱸᱜᱮᱞ ᱚᱵᱷᱤᱡᱟᱱ ᱨᱮᱭᱟᱜ ᱠᱚᱨᱢᱤ ᱥᱚᱵᱷᱟ ᱠᱟᱱ ᱛᱟᱞᱮᱭᱟ᱾ ᱟᱪᱪᱷᱟ᱾ ᱟᱫᱚ ᱱᱚᱣᱟ ᱠᱚᱨᱢᱤ ᱥᱚᱵᱷᱟ ᱨᱮ ᱵᱞᱚᱠ ᱥᱛᱚᱨ ᱨᱮᱱ ᱞᱤᱰᱟᱨ ᱠᱚᱠᱚ ᱥᱮᱴᱮᱨ ᱟᱠᱟᱱᱟ᱾ ᱟᱪᱪᱷᱟ᱾ ᱟᱨ ᱱᱚᱰᱮ ᱯᱨᱚᱥᱤᱠᱠᱷᱚᱱ ᱮᱢᱚᱜ ᱞᱟᱹᱜᱤᱫ ᱛᱮ ᱥᱴᱮᱴ ᱠᱷᱚᱱ ᱞᱤᱰᱟᱨ ᱠᱚᱠᱚ ᱦᱮᱡ ᱟᱠᱟᱱᱟ ᱟᱨ ᱢᱟᱞᱫᱟ ᱡᱳᱱᱟᱞ ᱦᱮᱰ ᱮ ᱦᱮᱡ ᱟᱠᱟᱱᱟ᱾ ᱟᱪᱪᱷᱟ, ᱢᱤᱫᱴᱮᱱ ᱥᱟᱣᱟᱞ ᱛᱟᱦᱮᱱᱟ᱾ ᱟᱪᱪᱷᱟ, ᱱᱤᱭᱟᱹ ᱥᱚᱝᱜᱚᱴᱷᱚᱱ ᱛᱟᱞᱟᱨᱮ ᱵᱚᱞᱮ ᱟᱢ ᱥᱚᱢᱟᱡᱽ ᱭᱟ ᱟᱢ ᱱᱟᱜᱚᱨᱤᱠ ᱪᱮᱫ ᱯᱷᱟᱭᱫᱟ ᱠᱚ ᱧᱟᱢ ᱮᱫᱟ? ᱥᱚᱝᱜᱚᱴᱷᱚᱱ ᱢᱟ ᱥᱚᱝᱜᱚᱴᱷᱚᱱ ᱜᱮ, ᱦᱟᱞᱮ ᱵᱞᱚᱠ ᱠᱷᱚᱡ ᱡᱟ ᱞᱤᱰᱟᱨ ᱯᱮ ᱵᱮᱱᱟᱣᱮᱫ ᱠᱚᱣᱟ, ᱵᱚᱞᱮ ᱥᱚᱢᱟᱡᱽ ᱞᱟᱹᱜᱤᱫ ᱛᱮ ᱪᱮᱫ ᱠᱚ ᱯᱷᱟᱭᱫᱟ ᱢᱮᱱᱟᱜᱼᱟ? ᱱᱚᱣᱟ ᱥᱮᱸᱜᱮᱞ ᱚᱵᱷᱤᱡᱟᱱ ᱢᱮᱱ ᱞᱮᱠᱷᱟᱡ ᱜᱮ ᱟᱹᱫᱤᱵᱟᱹᱥᱤ ᱥᱚᱢᱟᱡᱽ ᱢᱮᱱᱛᱮ ᱵᱩᱡᱷᱟᱹᱜᱼᱟ᱾ ᱟᱨ ᱟᱹᱫᱤᱵᱟᱹᱥᱤ ᱥᱚᱢᱟᱡᱽ ᱨᱮᱭᱟᱜ ᱡᱟᱦᱟᱸ ᱫᱩᱨᱫᱚᱥᱟ ᱢᱮᱱᱟᱜ ᱟᱠᱟᱫ, ᱱᱤᱛ ᱫᱷᱟᱹᱵᱤᱡ ᱛᱮ ᱵᱟᱝ ᱩᱛᱱᱟᱹᱣ ᱟᱠᱟᱱ, ᱱᱚᱣᱟ ᱮᱡᱮᱱᱰᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱫᱚ ᱢᱮᱱᱟᱜᱼᱟ᱾ ᱡᱮᱞᱮᱠᱟ ᱢᱟᱲᱟᱝ ᱨᱮ ᱢᱮᱱ ᱜᱟᱱᱚᱜᱼᱟ, ᱟᱵᱚᱣᱟᱜ ᱦᱟᱥᱟ, ᱟᱵᱚᱣᱟᱜ ᱵᱷᱟᱥᱟ, ᱟᱵᱚᱣᱟᱜ ᱡᱟᱹᱛᱤ, ᱫᱷᱚᱨᱚᱢ, ᱟᱨ ᱱᱚᱣᱟ ᱠᱚᱢᱟ ᱵᱟᱥᱛᱚᱵᱤᱠ ᱟᱵᱚ ᱵᱚ ᱧᱮᱞᱮᱫ ᱠᱟᱱ ᱜᱮ, ᱱᱚᱣᱟ ᱱᱤᱛ ᱫᱷᱟᱹᱵᱤᱡ ᱛᱮ ᱫᱷᱚᱨᱚᱢ ᱨᱮᱭᱟᱜ ᱢᱟᱱᱚᱛ ᱵᱟᱝ ᱧᱟᱢ ᱟᱠᱟᱱᱟ᱾ ᱟᱨ ᱵᱷᱟᱥᱟ ᱦᱚᱸ ᱱᱤᱛ ᱫᱷᱟᱹᱵᱤᱡ ᱛᱮ ᱯᱨᱚᱛᱛᱮᱠᱴᱤ ᱟᱹᱫᱤᱵᱟᱹᱥᱤ ᱴᱚᱞᱟ ᱯᱟᱲᱟ ᱨᱮ ᱥᱟᱱᱛᱟᱞᱤ ᱢᱟᱫᱽᱫᱷᱚᱢ ᱛᱮ ᱚᱞ ᱯᱟᱲᱦᱟᱣ ᱵᱟᱝ ᱪᱟᱹᱞᱩ ᱟᱠᱟᱱᱟ, ᱥᱠᱩᱞ ᱥᱚᱨᱠᱟᱨ ᱱᱤᱛ ᱫᱷᱟᱹᱵᱤᱡ ᱛᱮ ᱵᱟᱭ ᱮᱢ ᱠᱟᱱᱟ᱾ ᱟᱫᱚ ᱱᱚᱣᱟ ᱥᱚᱝᱜᱚᱴᱷᱚᱱ ᱢᱟᱫᱽᱫᱷᱚᱢ ᱛᱮ ᱡᱩᱫᱤ ᱯᱨᱚᱛᱛᱮᱠᱴᱤ ᱡᱩᱫᱤ ᱟᱵᱚ ᱯᱚᱨᱤᱠᱟᱴᱷᱟᱢᱳ ᱵᱟᱵᱚ ᱛᱟᱦᱮᱱᱟ, ᱮᱱᱠᱷᱟᱱ ᱟᱯᱱᱟᱨᱟᱜ ᱚᱫᱷᱤᱠᱟᱨ ᱡᱟᱦᱟᱸ ᱥᱚᱝᱵᱤᱫᱷᱟᱱ ᱨᱮ ᱢᱮᱱᱟᱜ ᱟᱠᱟᱫ, ᱟᱵᱚᱣᱟᱜ ᱢᱳᱣᱞᱤᱠ ᱚᱫᱷᱤᱠᱟᱨ, ᱱᱚᱣᱟ ᱫᱚ ᱪᱤᱠᱟᱹ ᱛᱮᱵᱚ ᱧᱟᱢᱟ? ᱡᱩᱢᱤᱫ ᱠᱟᱛᱮ ᱜᱮᱛᱚ ᱧᱟᱢᱚᱜᱚᱜᱼᱟ ᱱᱚᱣᱟ ᱠᱚᱫᱚ᱾ ᱱᱤᱭᱟᱹ ᱥᱚᱝᱜᱚᱴᱷᱚᱱ ᱫᱚ ᱢᱤᱫᱴᱮᱡ ᱮᱠᱛᱟ ᱯᱮ ᱟᱹᱜᱩᱭᱮᱫᱟ ᱥᱚᱢᱟᱡᱽ ᱛᱟᱞᱟ ᱨᱮ᱾ ᱦᱮᱸ, ᱦᱮᱸ, ᱱᱚᱣᱟ ᱥᱚᱝᱜᱚᱴᱷᱚᱱ ᱢᱟᱫᱽᱫᱷᱚᱢ ᱛᱮ ᱟᱞᱮ ᱢᱤᱫᱴᱮᱡ ᱮᱠᱛᱟ ᱞᱮ ᱟᱹᱜᱩᱭᱮᱫᱟ, ᱟᱨ ᱮᱠᱛᱟ ᱠᱟᱛᱮ ᱢᱟᱱᱮ ᱟᱹᱫᱤᱵᱟᱹᱥᱤ ᱥᱚᱢᱟᱡᱽ ᱨᱮᱭᱟᱜ ᱡᱮᱱᱚ ᱦᱚᱠ ᱚᱫᱷᱤᱠᱟᱨ ᱧᱟᱢᱚᱜᱚᱜ᱾ ᱟᱪᱪᱷᱟ, ᱱᱤᱭᱟᱹ ᱮᱱᱛᱮ ᱟᱵᱚ ᱥᱚᱢᱟᱡᱽ ᱛᱟᱞᱟᱨᱮ ᱱᱤᱭᱟᱹ ᱵᱟᱝᱜᱟᱞ ᱨᱮᱦᱚᱸ ᱟᱥᱮᱠᱟ ᱠᱚ ᱥᱮ ᱟᱭᱢᱟ ᱞᱮᱠᱟᱱ ᱥᱚᱝᱜᱚᱴᱷᱚᱱ ᱢᱮᱱᱟᱜᱼᱟ, ᱱᱤᱭᱟᱹ ᱠᱚ ᱟᱯᱮ ᱠᱚ ᱛᱟᱞᱟᱨᱮ ᱪᱮᱫ ᱞᱮᱠᱟ ᱮᱯᱮᱨᱦᱮᱸᱰᱮᱡ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱪᱮᱫ ᱞᱮᱠᱟ? ᱜᱚᱲᱚ ᱟᱠᱚ ᱠᱟᱱᱟ, ᱜᱚᱲᱚ ᱟᱯᱮ ᱠᱟᱱᱟ ᱠᱚ ᱥᱮ ᱵᱟᱠᱚ, ᱥᱮ ᱩᱱᱠᱩ ᱟᱯᱮ ᱯᱮ ᱜᱚᱲᱚ ᱟᱠᱚ ᱠᱟᱱᱟ, ᱪᱮᱫ ᱞᱮᱠᱟ ᱱᱤᱭᱟᱹ ᱟᱯᱮ ᱯᱮ ᱧᱮᱞ ᱧᱟᱢ ᱮᱫᱟ? ᱱᱚᱣᱟ ᱥᱚᱝᱜᱚᱴᱷᱚᱱ ᱵᱷᱤᱛᱨᱤ ᱨᱮᱫᱚ ᱟᱹᱰᱤ ᱟᱭᱢᱟ ᱥᱚᱝᱜᱚᱴᱷᱚᱱ ᱜᱮ ᱢᱮᱱᱟᱜᱼᱟ, ᱟᱥᱮᱠᱟ ᱦᱚᱸ ᱢᱮᱱᱟᱜᱼᱟ, ᱢᱚᱦᱚᱞ ᱢᱮᱱᱟᱜᱼᱟ, ᱡᱮᱢᱚᱱ ᱟᱯᱟᱥ ᱨᱮ ᱛᱟᱞᱢᱤᱞ ᱪᱮᱫ ᱞᱮᱠᱟ ᱢᱮᱱᱟᱜ ᱠᱚᱣᱟ ᱱᱤᱭᱟᱹ ᱨᱮ? ᱛᱟᱞᱢᱤᱞ ᱫᱚ ᱱᱚᱰᱮ ᱟᱞᱮ ᱠᱚᱣᱟᱜ ᱱᱚᱣᱟ ᱮᱡᱮᱱᱰᱟ ᱪᱮᱛᱟᱱ ᱨᱮ, ᱢᱟᱱᱮ ᱤᱥᱩ ᱪᱮᱛᱟᱱ ᱨᱮ ᱛᱟᱞᱢᱤᱞ ᱵᱟᱹᱱᱩᱜ ᱟᱠᱟᱫᱼᱟ ᱱᱚᱰᱮ᱾ ᱡᱮᱞᱮᱠᱟ ᱢᱚᱦᱚᱞ ᱫᱚ ᱩᱱᱠᱩ ᱟᱠᱚ ᱫᱷᱚᱨᱚᱢ ᱨᱮᱭᱟᱜ ᱢᱟᱱᱚᱛ ᱠᱚ ᱠᱷᱚᱡᱽ ᱠᱟᱱᱟ, ᱩᱱᱠᱩ ᱫᱚ ᱥᱟᱹᱨᱤ ᱠᱚ ᱠᱷᱚᱡᱽ ᱠᱟᱱᱟ, ᱟᱨ ᱟᱞᱮ ᱫᱚ ᱥᱟᱨᱱᱟ ᱥᱮ ᱡᱟᱦᱟᱱᱴᱟᱜ ᱜᱮ ᱵᱟᱝ, ᱟᱞᱮ ᱫᱚ ᱫᱷᱚᱨᱚᱢ ᱠᱳᱰ ᱡᱟᱦᱟᱸ ᱜᱮ ᱧᱩᱛᱩᱢ ᱦᱩᱭ ᱦᱚᱪᱚᱣᱟᱱ, ᱢᱮᱱᱠᱷᱟᱱ ᱢᱤᱫᱴᱮᱡ ᱫᱷᱚᱨᱚᱢ ᱠᱳᱰ ᱟᱞᱮ ᱫᱚᱞᱮ ᱠᱷᱚᱡᱽ ᱠᱟᱱᱟ᱾ ᱛᱚ ᱱᱚᱜᱼᱚ ᱱᱚᱣᱟ ᱞᱮᱠᱟᱛᱮ ᱩᱱᱠᱩᱣᱟᱜ ᱚᱱᱟ ᱢᱤᱞ ᱵᱟᱝ ᱛᱟᱦᱮᱱ ᱠᱟᱱᱟ᱾ ᱟᱯᱮ ᱫᱚ ᱵᱚᱞᱮ ᱡᱟᱦᱟᱸᱴᱟᱜ ᱜᱮ ᱫᱷᱚᱨᱚᱢ ᱠᱳᱰ ᱧᱟᱢᱚᱜ, ᱭᱟ ᱟᱹᱫᱤᱵᱟᱹᱥᱤ ᱫᱷᱚᱨᱚᱢ ᱠᱳᱰ ᱭᱟ ᱥᱟᱨᱱᱟ ᱫᱷᱚᱨᱚᱢ ᱠᱳᱰ ᱧᱟᱢᱚᱜ, ᱯᱮ ᱮᱱ ᱵᱚᱞᱮ ᱟᱹᱫᱤᱵᱟᱹᱥᱤ ᱧᱩᱛᱩᱢ ᱛᱮ ᱢᱤᱫᱴᱮᱱ ᱫᱷᱚᱨᱚᱢ ᱠᱳᱰ ᱦᱳᱱᱟ ᱪᱟᱦᱤᱭᱮ, ᱦᱮᱸ? ᱦᱮᱸ᱾ ᱟᱨ ᱟᱥᱮᱠᱟ ᱨᱮᱫᱚ ᱵᱚᱞᱮ ᱢᱤᱫᱴᱮᱱ ᱥᱟᱹᱨᱤ ᱫᱷᱚᱨᱚᱢ ᱠᱳᱰ ᱠᱚ ᱠᱷᱚᱡᱚᱜ ᱠᱟᱱᱟ ᱠᱷᱟᱹᱞᱤ᱾ ᱱᱤᱭᱟᱹ ᱠᱟᱛᱷᱟ ᱠᱟᱱ ᱜᱮᱭᱟ᱾ ᱦᱮᱸ, ᱛᱚ ᱱᱚᱣᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱩᱱᱤᱭᱟᱜ ᱟᱹᱭᱩᱨ ᱛᱮᱜᱮ ᱱᱚᱣᱟ ᱥᱮᱸᱜᱮᱞ ᱚᱵᱷᱤᱡᱟᱱ ᱨᱮᱭᱟᱜ ᱡᱟᱦᱟᱸ ᱟᱫᱚᱨᱥᱚ ᱱᱤᱛᱤ ᱠᱟᱱ, ᱚᱱᱟ ᱞᱮᱠᱟ ᱛᱮᱜᱮ ᱟᱞᱮ ᱫᱚ, ᱩᱱᱤ ᱫᱚ ᱢᱤᱫ ᱠᱟᱛᱷᱟ ᱛᱮᱭ ᱢᱮᱱ ᱟᱠᱟᱫᱼᱟ ᱡᱮ ᱤᱧ ᱫᱚ ᱫᱟᱜ ᱛᱮᱛᱟᱝ ᱠᱟᱫᱤᱧᱟ᱾ ᱥᱟᱞᱠᱷᱟᱱ ᱢᱩᱨᱢᱩᱣᱟᱜ ᱨᱚᱲ, ᱩᱱᱤ ᱫᱟᱜ ᱛᱮᱛᱟᱝ ᱠᱟᱫᱮᱭᱟ᱾ ᱩᱱᱤ ᱡᱮ ᱱᱤᱛᱚᱜ ᱟᱵᱚ ᱠᱳᱰ ᱡᱟᱹᱨᱩᱲ ᱠᱟᱱᱟ, ᱩᱱᱤ ᱠᱳᱰ ᱡᱟᱹᱨᱩᱲ, ᱡᱟᱦᱟᱸ ᱧᱩᱛᱩᱢ ᱛᱮᱜᱮ ᱦᱩᱭᱩᱜ᱾ ᱟᱭᱢᱟ ᱞᱮᱠᱟᱱ ᱜᱟᱹᱠᱷᱩᱲᱤᱭᱟᱹ ᱢᱮᱱᱟᱜ ᱠᱚᱣᱟ, ᱩᱱᱠᱩ ᱢᱤᱫ ᱵᱟᱨ ᱠᱩᱞᱤ ᱠᱚᱣᱟ᱾ ᱟᱨ ᱱᱚᱛᱮ ᱜᱚᱜᱚ ᱡᱚᱛᱚ ᱠᱚ ᱦᱮᱱᱟᱜ ᱠᱚᱣᱟ, ᱩᱱᱠᱩ ᱢᱤᱫ ᱵᱟᱨ ᱠᱟᱛᱷᱟᱧ ᱠᱩᱞᱤ ᱠᱚᱣᱟ, ᱵᱚᱞᱮ ᱟᱵᱚ ᱥᱚᱢᱟᱡᱽ ᱛᱟᱞᱟ ᱨᱮᱱᱟᱜ ᱦᱚᱸ ᱱᱤᱭᱟᱹ ᱮᱱᱛᱮ ᱟᱭᱳ ᱡᱚᱱᱟ ᱟᱹᱰᱤ ᱠᱚᱢ ᱠᱚ ᱦᱤᱡᱩᱜ ᱠᱟᱱᱟ, ᱞᱮᱠᱤᱱ ᱱᱚᱰᱮ ᱤᱧ ᱦᱮᱡ ᱠᱟᱛᱮ ᱤᱧ ᱟᱹᱰᱤ ᱨᱟᱹᱥᱠᱟᱹᱧ ᱟᱹᱭᱠᱟᱹᱣ ᱠᱮᱫᱟ, ᱵᱟᱝ ᱫᱚ ᱟᱭᱳ ᱡᱚᱱᱟ ᱦᱚᱸᱠᱚ ᱞᱟᱦᱟᱜ ᱠᱟᱱᱟ ᱵᱟᱹᱭ ᱵᱟᱹᱭᱛᱮ᱾ ᱢᱟᱲᱟᱝ ᱨᱮ ᱫᱤ ᱴᱷᱟᱹᱣᱠᱟᱹᱭ ᱢᱮ᱾ ᱵᱟᱝ, ᱚᱠᱚᱭᱴᱟᱜ ᱮ ᱨᱚᱲ ᱫᱟᱲᱮᱭᱟᱜᱼᱟ? ᱢᱟᱥᱮ, ᱩᱱᱠᱩ ᱩᱱᱤ ᱜᱮᱧ ᱠᱩᱞᱤᱭᱮᱭᱟ ᱠᱷᱟᱡ ᱫᱚ ᱵᱟᱝ᱾ ᱚᱠᱚᱭᱴᱟᱜ? ᱦᱮᱸ? ᱟᱪᱪᱷᱟ, ᱟᱢ ᱫᱚ ᱥᱚᱨᱴ ᱠᱟᱨᱮ, ᱦᱳᱭ᱾ ᱟᱪᱪᱷᱟ, ᱚ ᱦᱚ, ᱚᱠᱟᱴᱟᱜ ᱤᱧ ᱞᱟᱹᱭᱟ? ᱟᱪᱪᱷᱟ, ᱟᱢ ᱱᱚᱛᱮ ᱜᱮ᱾ ᱢᱟ, ᱡᱟᱦᱟᱸᱴᱟᱜ ᱨᱚᱲ ᱜᱮ ᱵᱟᱝ᱾ ᱢᱟ, ᱡᱟᱦᱟᱸᱴᱟᱜ ᱜᱮ ᱨᱚᱲ ᱢᱮ᱾ ᱟᱞᱚ ᱯᱮ ᱤᱭᱟᱹ ᱵᱟᱲᱟᱭᱟ ᱥᱮ᱾ ᱢᱟ, ᱢᱟ, ᱠᱷᱟᱹᱞᱤ ᱢᱟᱲᱟᱝ ᱨᱮ ᱜᱚᱢᱠᱮ ᱡᱚᱦᱟᱨ, ᱟᱨ ᱯᱮ ᱩᱯᱨᱩᱢ ᱫᱮ ᱜᱮᱭᱟ᱾ ᱫᱩᱲᱩᱵ ᱞᱮᱱ ᱜᱤᱧ ᱤᱧ ᱦᱚᱸ ᱱᱟᱥᱮᱭᱟᱜ᱾ ᱱᱚᱰᱮ ᱱᱟᱥᱮ ᱫᱚ ᱟᱭᱢᱟ ᱞᱮᱠᱟᱱ ᱥᱟᱣᱟᱞ ᱢᱮᱱᱟᱜᱼᱟ᱾ ᱢᱟᱨᱟᱝ ᱜᱚᱢᱠᱮ ᱡᱚᱦᱟᱨ ᱜᱮ ᱱᱤᱭᱟᱹ ANH news ᱛᱟᱞᱟᱨᱮ᱾ ᱡᱚᱦᱟᱨ, ᱡᱚᱦᱟᱨ᱾ ᱱᱤᱛᱚᱜ ᱱᱚᱰᱮ ᱯᱮ ᱡᱟᱣᱨᱟ ᱟᱠᱟᱱ, ᱱᱚᱰᱮᱱᱟᱜ ᱩᱫᱽᱫᱮᱥ ᱪᱮᱫ ᱠᱟᱱ ᱛᱟᱯᱮᱭᱟ ᱡᱟᱣᱨᱟ ᱨᱮᱱᱟᱜ? ᱫᱮᱠᱷᱚ, ᱱᱤᱭᱟᱹ ᱵᱟᱝᱜᱟᱞ ᱯᱚᱱᱚᱛ ᱞᱮᱠᱟᱛᱮ ᱟᱨ ᱯᱟᱹᱨᱥᱤ ᱡᱤᱛᱠᱟᱹᱨ ᱡᱮᱣᱮᱫ ᱵᱚᱸᱜᱟ ᱟᱹᱫᱤᱵᱟᱹᱥᱤ ᱥᱮᱸᱜᱮᱞ ᱚᱵᱷᱤᱡᱟᱱᱟᱜ ᱪᱷᱟᱛᱟᱨ ᱩᱢᱩᱞ ᱨᱮ ᱯᱟᱹᱨᱥᱤ ᱡᱤᱛᱠᱟᱹᱨ ᱥᱟᱞ ᱠᱟᱨᱢᱚ ᱱᱮᱛᱨᱤᱛᱵ ᱛᱮ ᱛᱮᱦᱮᱧ ᱵᱟᱝᱜᱟᱞ, ᱵᱤᱦᱟᱨ, ᱟᱥᱟᱢ, ᱩᱲᱤᱥᱥᱟ, ᱱᱮᱯᱟᱞ, ᱵᱷᱩᱴᱟᱱ, ᱵᱟᱝᱞᱟᱫᱮᱥ ᱜᱚᱴᱟ ᱜᱮ ᱢᱤᱫ ᱞᱮᱛᱟᱲ ᱜᱮ ᱟᱹᱫᱤᱵᱟᱹᱥᱤ ᱡᱩᱢᱤᱫ, ᱟᱹᱫᱤᱵᱟᱹᱥᱤ ᱥᱟᱶᱛᱟ ᱠᱚ ᱡᱩᱢᱤᱫ ᱥᱮ ᱟᱹᱫᱤᱵᱟᱹᱥᱤ ᱡᱩᱢᱤᱫ ᱨᱮᱱᱟᱜ ᱢᱤᱫᱴᱮᱡ ᱠᱟᱹᱢᱤ ᱦᱚᱨᱟ ᱪᱟᱞᱟᱜ ᱠᱟᱱᱟ᱾ ᱟᱨ ᱚᱱᱟ ᱫᱚ ᱟᱹᱫᱤᱵᱟᱹᱥᱤ ᱥᱚᱢᱟᱡᱽ ᱵᱟᱧᱪᱟᱣ ᱨᱮᱱᱟᱜ ᱠᱟᱹᱢᱤ᱾ ᱱᱚᱣᱟ ᱢᱟᱫᱽᱫᱷᱚᱢ ᱛᱮᱜᱮ ᱛᱮᱦᱮᱧ ᱩᱛᱛᱚᱨ ᱫᱤᱱᱟᱡᱽᱯᱩᱨ ᱡᱮᱞᱟ ᱨᱮᱱᱟᱜ ᱡᱟᱦᱟᱸ ᱠᱚᱨᱢᱤ ᱞᱤᱰᱟᱨ ᱠᱚ ᱟᱛᱮ ᱢᱤᱫᱴᱮᱡ ᱜᱟᱞᱢᱟᱨᱟᱣ ᱥᱮ ᱫᱩᱯᱲᱩᱵ, ᱡᱮ ᱛᱟᱭᱱᱚᱢ ᱫᱟᱨᱟᱢ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱫ ᱞᱮᱠᱟ ᱵᱷᱟᱵᱽᱛᱮ ᱠᱟᱹᱢᱤ ᱫᱟᱲᱮᱭᱟᱜ, ᱩᱱᱤᱭᱟᱜ ᱵᱷᱤᱡᱚᱱ ᱢᱤᱥᱚᱱ ᱮᱠᱥᱮᱱ ᱯᱞᱮᱱ ᱡᱟᱦᱟᱸ ᱢᱮᱱᱟᱜᱼᱟ, ᱱᱚᱣᱟ ᱢᱟᱨᱜᱽᱫᱚᱨᱥᱚᱱ ᱡᱟᱦᱟᱸ ᱢᱮᱱᱟᱜᱼᱟ, ᱱᱚᱣᱟ ᱪᱮᱫ ᱞᱮᱠᱟ ᱟᱛᱳ ᱟᱛᱳ ᱴᱚᱞᱟ ᱴᱚᱞᱟ ᱨᱮ ᱥᱮᱴᱮᱨ ᱦᱚᱪᱚ ᱫᱟᱲᱮᱭᱟᱜᱼᱟ, ᱚᱱᱟ ᱞᱟᱹᱜᱤᱫ ᱛᱮ ᱠᱷᱟᱥᱠᱟᱨ ᱱᱚᱰᱮ ᱞᱤᱰᱟᱨ ᱠᱚ ᱥᱟᱞᱟᱜ ᱛᱮ ᱢᱤᱫᱴᱮᱡ ᱠᱟᱹᱴᱤᱡ ᱫᱩᱯᱲᱩᱵ ᱢᱟᱫᱽᱫᱷᱚᱢ ᱛᱮ ᱜᱟᱞᱢᱟᱨᱟᱣ ᱪᱟᱞᱟᱜ ᱠᱟᱱᱟ᱾ ᱟᱪᱪᱷᱟ, ᱱᱤᱭᱟᱹ ᱟᱹᱰᱤ ᱢᱚᱡᱽ ᱯᱮ ᱠᱟᱹᱢᱤᱭᱮᱫᱟ, ᱵᱚᱞᱮ ᱢᱤᱫᱴᱮᱱ ᱥᱚᱢᱟᱡᱽ ᱛᱟᱞᱟ ᱨᱮ ᱵᱚᱞᱮ ᱢᱤᱫᱴᱮᱱ ᱩᱡᱟᱜᱟᱨᱚᱜ ᱦᱩᱭᱩᱜ ᱠᱟᱱᱟ, ᱵᱚᱞᱮ ᱟᱵᱚ ᱥᱚᱢᱟᱡᱽ ᱛᱟᱞᱟ ᱨᱮ ᱟᱹᱰᱤ ᱠᱚᱪᱞᱚᱱ ᱦᱚᱪᱚᱜ ᱠᱟᱱᱟ ᱠᱚ, ᱚᱱᱟ ᱠᱚ ᱯᱮ ᱜᱚᱲᱚ ᱟᱠᱚ ᱠᱟᱱᱟ, ᱟᱹᱰᱤ ᱥᱟᱨᱦᱟᱣ ᱱᱤᱭᱟᱹ ANH ᱯᱟᱦᱴᱟ ᱥᱮᱫ ᱠᱷᱚᱱ᱾ ᱟᱨ ᱢᱤᱫᱴᱮᱱ ᱚᱱᱟ ᱛᱟᱞᱟ ᱨᱮ ᱵᱚᱞᱮ ᱵᱤᱦᱟᱨ ᱠᱷᱚᱱ ᱢᱤᱫᱴᱮᱱ ᱟᱯᱮᱨᱮᱱ ᱞᱤᱰᱟᱨ ᱡᱚ ᱵᱤᱦᱟᱨ ᱯᱨᱚᱫᱮᱥ ᱚᱫᱷᱭᱚᱠᱥ ᱛᱟᱦᱮᱸ ᱠᱟᱱ ᱵᱤᱥᱣᱟ ᱴᱩᱰᱩ, ᱱᱩᱭ ᱟᱸᱡᱚᱢ ᱞᱮᱱᱟ ᱵᱚᱞᱮ ᱤᱥᱛᱚᱯᱷᱟᱭ ᱮᱢ ᱠᱮᱫᱟ, ᱪᱮᱫ ᱠᱟᱨᱚᱱ ᱛᱮ ᱤᱥᱛᱚᱯᱷᱟ ᱠᱮᱫᱟ ᱥᱮ ᱠᱟᱹᱴᱤᱡ ᱮᱢ ᱞᱟᱹᱭ ᱫᱟᱲᱮ ᱠᱮᱭᱟ? ᱦᱳᱭ, ᱟᱫᱚ ᱱᱤᱭᱟᱹ ᱫᱚ ᱛᱮᱦᱮᱧ ᱩᱛᱛᱚᱨ ᱫᱤᱱᱟᱡᱽᱯᱩᱨ ᱡᱮᱞᱟ ᱠᱚᱢᱤᱴᱤ ᱨᱮᱱᱟᱜ ᱜᱟᱞᱢᱟᱨᱟᱣ ᱛᱟᱦᱮᱸ ᱠᱟᱱᱟ᱾ ᱟᱫᱚ ᱱᱤᱭᱟᱹ ᱨᱮᱢ ᱥᱚᱲᱮ ᱞᱮᱠᱷᱟᱡ ᱢᱟ ᱦᱟᱸᱜ ᱟᱨᱦᱚᱸ ᱢᱟᱱᱮ ᱮᱴᱟᱜ ᱜᱮ ᱧᱮᱞᱚᱜᱼᱟ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ, ᱱᱚᱣᱟ ᱤᱫᱤ ᱠᱟᱛᱮᱫ ᱮᱠᱥᱴᱨᱟ ᱵᱷᱟᱵᱽᱛᱮ ᱡᱩᱫᱤ ᱢᱤᱫ ᱫᱤᱱ ᱨᱤᱯᱳᱨᱴᱤᱝ ᱮᱢ ᱟᱛᱟᱝ ᱠᱷᱟᱱ, ᱮᱱᱠᱷᱟᱱ ᱚᱱᱟ ᱨᱮᱱᱟᱜ ᱰᱤᱴᱮᱞ ᱵᱤᱦᱟᱨ ᱯᱚᱱᱚᱛ ᱨᱮ ᱪᱟᱞᱟᱣ ᱠᱟᱛᱮ ᱟᱨᱦᱚᱸ ᱯᱨᱳᱜᱨᱟᱢ ᱢᱮᱱᱟᱜᱼᱟ᱾ ᱮᱱᱠᱷᱟᱱ ᱠᱤᱥᱟᱱᱜᱚᱸᱡᱽ ᱨᱮ ᱦᱟᱸᱜ ᱯᱨᱳᱜᱨᱟᱢ ᱦᱩᱭᱩᱜᱼᱟ᱾ ᱢᱤᱫ ᱵᱟᱨ ᱥᱚᱯᱛᱟᱦᱚ ᱵᱷᱤᱛᱤᱨ ᱨᱮᱜᱮ ᱟᱨ ᱢᱤᱫᱴᱮᱱ ᱥᱟᱯᱲᱟᱜ ᱠᱟᱱᱟ ᱠᱚᱨᱢᱤ ᱠᱚ ᱟᱛᱮ ᱚᱸᱰᱮ᱾ ᱠᱷᱟᱱ ᱚᱸᱰᱮ ᱪᱟᱞᱟᱣ ᱠᱟᱛᱮ ᱞᱟᱹᱭ ᱞᱮᱠᱷᱟᱱ ᱯᱟᱥᱮᱡ ᱵᱮᱥᱚᱜᱚᱜᱼᱟ᱾ ᱚ, ᱪᱚᱞᱚ ᱴᱷᱤᱠᱟᱹᱱ ᱜᱮᱭᱟ, ᱵᱟᱹᱲᱦᱤᱭᱟᱹ ᱠᱟᱛᱷᱟ ᱠᱟᱱ ᱜᱮᱭᱟ᱾ ᱵᱚᱞᱮ ᱥᱚᱢᱟᱡᱽ ᱞᱟᱹᱜᱤᱫ ᱛᱮ ᱢᱤᱫ ᱪᱮᱫ ᱥᱟᱸᱫᱮᱥ ᱮᱢ ᱫᱟᱲᱮᱭᱟᱜᱼᱟ? ᱥᱚᱢᱟᱡᱽ ᱞᱟᱹᱜᱤᱫ ᱛᱮ ᱱᱤᱭᱟᱹ ᱜᱮ ᱥᱟᱸᱫᱮᱥ ᱤᱧ ᱮᱢᱟ ᱡᱮ ᱫᱮᱠᱷᱚ, ᱟᱹᱫᱤᱵᱟᱹᱥᱤ ᱥᱮᱸᱜᱮᱞ ᱚᱵᱷᱤᱡᱟᱱ ᱮ ᱠᱟᱹᱢᱤ ᱠᱟᱱᱟ, ᱱᱤᱭᱟᱹ ᱛᱮᱦᱮᱧ ᱜᱩᱡᱩᱜ ᱠᱟᱱ ᱥᱚᱢᱟᱡᱽ ᱪᱮᱫ ᱞᱮᱠᱟ ᱨᱮᱵᱚᱱ ᱵᱟᱧᱪᱟᱣᱟ? ᱡᱚᱛᱚ ᱠᱷᱚᱱ ᱢᱟᱲᱟᱝ ᱫᱚ ᱦᱩᱭᱩᱜ ᱠᱟᱱᱟ ᱥᱚᱢᱟᱡᱽ᱾ ᱤᱧ ᱵᱮᱠᱛᱤ ᱠᱷᱚᱱ ᱫᱚᱭ ᱞᱟᱹᱴᱩᱣᱟ ᱥᱚᱢᱟᱡᱽ, ᱟᱨ ᱥᱚᱢᱟᱡᱽ ᱠᱷᱚᱱ ᱫᱚᱭ ᱞᱟᱹᱴᱩᱣᱟ ᱠᱟᱹᱱᱩᱱ ᱟᱨ ᱥᱚᱝᱵᱤᱫᱷᱟᱱ᱾ ᱛᱚ ᱚᱱᱟ ᱟᱫᱷᱟᱨ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱛᱟᱲᱟᱢ ᱮᱫᱟ᱾ ᱟᱨ ᱚᱱᱟ ᱞᱮᱠᱟᱛᱮ ᱨᱩᱢᱩᱜ, ᱵᱩᱞᱩᱜ, ᱰᱟᱸᱰᱚᱢ, ᱦᱤᱸᱥᱟᱹ ᱥᱩᱭᱟᱹ, ᱱᱚᱣᱟ ᱪᱮᱫ ᱞᱮᱠᱟᱨᱮ ᱟᱛᱳ ᱴᱚᱞᱟ ᱨᱮ ᱮᱛᱚᱢᱚᱜᱼᱟ, ᱪᱮᱫ ᱞᱮᱠᱟᱨᱮ ᱱᱤᱭᱟᱹ ᱪᱟᱵᱟᱜᱼᱟ, ᱟᱨ ᱥᱟᱞᱟᱜ ᱛᱮ ᱰᱟᱹᱱ ᱯᱟᱱᱛᱮ ᱠᱚ ᱡᱟᱭᱜᱟ ᱡᱟᱭᱜᱟ ᱨᱮ ᱧᱮᱞᱚᱜ ᱠᱟᱱᱟ, ᱱᱚᱣᱟ ᱪᱮᱫ ᱞᱮᱠᱟ ᱨᱮ ᱪᱟᱵᱟᱜᱼᱟ, ᱱᱚᱣᱟ ᱠᱚᱨᱮᱱᱟᱜ ᱠᱟᱹᱢᱤ ᱥᱟᱞᱟᱜ ᱛᱮ ᱱᱤᱛᱚᱜ ᱮ ᱥᱟᱵ ᱴᱷᱤᱠ ᱠᱟᱫᱟ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱟᱵᱚ ᱵᱚᱱ ᱵᱟᱲᱟᱭ ᱜᱮᱭᱟ ᱥᱟᱨᱱᱟ ᱫᱷᱚᱨᱚᱢ ᱠᱳᱰ᱾ ᱥᱟᱨᱱᱟ ᱫᱷᱚᱨᱚᱢ ᱠᱳᱰ ᱪᱮᱛᱟᱱ ᱨᱮ ᱱᱤᱛᱚᱜ ᱡᱟᱹᱥᱛᱤ ᱯᱷᱳᱠᱟᱥ ᱫᱟ᱾ ᱟᱨ ᱚᱱᱟ ᱞᱟᱹᱜᱤᱫ ᱛᱮ ᱟᱹᱛᱩ ᱞᱮᱵᱮᱞ ᱥᱮ ᱜᱨᱟᱥ ᱨᱩᱴ ᱨᱮᱱ ᱦᱚᱲᱮ ᱡᱩᱢᱤᱫ ᱮᱫ ᱠᱚᱣᱟ᱾ ᱚᱱᱟ ᱞᱟᱹᱜᱤᱫ ᱛᱮ ᱠᱚᱨᱢᱤ ᱥᱚᱵᱷᱟ ᱢᱟᱫᱽᱫᱷᱚᱢ ᱛᱮ ᱪᱮᱫ ᱞᱮᱠᱟ ᱨᱮ ᱟᱹᱛᱩ ᱞᱮᱵᱮᱞ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱵᱷᱟᱨᱚᱛ ᱫᱤᱥᱚᱢ ᱨᱮ ᱥᱚᱝᱵᱤᱫᱷᱟᱱ ᱠᱟᱹᱱᱩᱱ ᱟᱛᱮ ᱱᱤᱭᱟᱹ ᱫᱤᱥᱚᱢ ᱪᱟᱞᱟᱜ ᱠᱟᱱᱟ᱾ ᱟᱨ ᱚᱱᱟᱨᱮ ᱥᱟᱱᱟᱢᱟᱜ ᱞᱮᱠᱟᱱ ᱟᱹᱭᱫᱟᱹᱨ ᱟᱹᱫᱤᱵᱟᱹᱥᱤ ᱥᱟᱱᱛᱟᱲ ᱠᱚᱣᱟᱜ ᱦᱚᱸ ᱢᱮᱱᱟᱜᱼᱟ, ᱟᱹᱫᱤᱵᱟᱹᱥᱤ ᱠᱚᱣᱟᱜ ᱢᱮᱱᱟᱜᱼᱟ᱾ ᱢᱮᱱᱠᱷᱟᱱ ᱠᱟᱹᱱᱩᱱ ᱫᱚ ᱢᱮᱱᱟᱜᱼᱟ, ᱢᱮᱱᱠᱷᱟᱱ ᱟᱹᱭᱫᱟᱹᱨ ᱫᱚ ᱵᱟᱠᱚ ᱧᱟᱢ ᱮᱫᱟ᱾ ᱚᱱᱟ ᱨᱮᱱᱟᱜ ᱠᱟᱨᱚᱱ ᱫᱚ ᱱᱚᱣᱟ ᱠᱟᱱᱟ ᱡᱮ ᱟᱹᱫᱤᱵᱟᱹᱥᱤ ᱠᱚ ᱛᱟᱞᱟᱨᱮ ᱡᱟᱦᱟᱸᱭ ᱟᱹᱛᱩ ᱫᱤᱥᱚᱢ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱤᱛ ᱫᱷᱟᱹᱵᱤᱡ ᱛᱮ ᱱᱩᱠᱩ ᱠᱚ ᱡᱟᱱᱠᱟᱨᱤ ᱜᱮ ᱵᱟᱹᱱᱩᱜ ᱛᱟᱠᱚᱣᱟ ᱡᱮ ᱟᱵᱚᱣᱟᱜ ᱠᱟᱹᱱᱩᱱ ᱞᱮᱠᱟᱛᱮ ᱟᱵᱚᱣᱟᱜ ᱡᱟᱦᱟᱸ ᱟᱹᱭᱫᱟᱹᱨ ᱢᱮᱱᱟᱜᱼᱟ, ᱱᱚᱣᱟ ᱪᱮᱫ ᱞᱮᱠᱟ ᱨᱮᱵᱚᱱ ᱦᱟᱛᱟᱣᱟ᱾ ᱛᱚ ᱚᱱᱟ ᱢᱟᱫᱽᱫᱷᱚᱢ ᱛᱮᱜᱮ ᱡᱟᱛᱮ ᱟᱹᱛᱩ ᱴᱚᱞᱟ ᱨᱮ ᱱᱤᱭᱟᱹ ᱥᱮᱴᱮᱨᱚᱜ ᱢᱟ ᱟᱨ ᱥᱮᱴᱮᱨ ᱠᱟᱛᱮ ᱥᱟᱸᱜᱮ ᱦᱚᱲ ᱠᱚ ᱵᱩᱡᱷᱟᱹᱣ ᱢᱟ, ᱠᱟᱨᱚᱱ ᱟᱹᱫᱤᱵᱟᱹᱥᱤ ᱢᱟ ᱥᱟᱸᱜᱮ ᱜᱮ ᱟᱹᱛᱩ ᱴᱚᱞᱟ ᱨᱮᱜᱮ ᱢᱮᱱᱟᱜ ᱠᱚᱣᱟ᱾ ᱠᱷᱟᱱ ᱱᱩᱠᱩ ᱠᱚ ᱵᱩᱡᱷᱟᱹᱣ ᱞᱮᱠᱷᱟᱱ ᱚᱴᱳᱢᱮᱴᱤᱠ ᱡᱟᱦᱟᱸ ᱛᱤᱱᱟᱹᱜ ᱥᱚᱝᱵᱤᱫᱷᱟᱱ ᱨᱮ ᱡᱩᱲᱩ ᱚᱞ ᱢᱮᱱᱟᱜᱼᱟ, ᱚᱱᱟ ᱥᱟᱠᱥᱮᱥ ᱛᱮᱵᱚᱱ ᱧᱟᱢ ᱫᱟᱲᱮᱭᱟᱜᱼᱟ᱾ ᱟᱪᱪᱷᱟ, ᱢᱤᱫᱴᱮᱱ ᱠᱟᱛᱷᱟ ᱵᱚᱞᱮ, ᱡᱟᱫᱟᱛᱟᱨ ᱟᱯᱮ ᱱᱤᱭᱟᱹ ᱥᱮᱸᱜᱮᱞ ᱚᱵᱷᱤᱭᱟᱱ ᱨᱮ ᱡᱤᱛᱱᱟ ᱵᱷᱤ ᱠᱟᱨᱭᱚᱠᱚᱨᱛᱟ ᱦᱮᱱᱟᱜ ᱯᱮᱭᱟ, ᱡᱟᱫᱟ ᱱᱩᱠᱩ ᱤᱥᱟᱹᱭ ᱦᱚᱲ ᱪᱮᱫᱟᱜ ᱯᱮ ᱴᱟᱨᱜᱮᱴ ᱮᱫ ᱠᱚᱣᱟ? ᱤᱥᱟᱹᱭ ᱦᱚᱲ ᱴᱟᱨᱜᱮᱴ ᱨᱮᱱᱟᱜ ᱠᱟᱨᱚᱱ ᱫᱚ ᱱᱚᱣᱟ ᱠᱟᱱ ᱜᱮᱭᱟ, ᱡᱩᱫᱤ ᱡᱟᱦᱟᱸᱭ ᱟᱡ ᱞᱤᱯᱤ, ᱵᱷᱟᱥᱟ, ᱡᱟᱹᱛᱤ, ᱫᱷᱚᱨᱚᱢ ᱪᱮᱛᱟᱱ ᱨᱮᱭ ᱵᱤᱨᱳᱫᱷᱟ, ᱠᱟᱨᱚᱱ ᱩᱱᱤ ᱵᱤᱨᱳᱫᱷ ᱫᱟ ᱢᱟᱱᱮ ᱫᱚ ᱪᱮᱫ ᱠᱟᱱᱟ? ᱛᱟᱦᱚᱞᱮ ᱱᱤᱥᱪᱚᱭ ᱩᱱᱤ ᱟᱡ ᱚᱱᱟ ᱥᱚᱢᱟᱡᱽ ᱮ ᱵᱟᱹᱜᱤ ᱦᱚᱴᱚ ᱠᱟᱫᱟ, ᱜᱚᱡ ᱦᱚᱴᱚ ᱠᱟᱫᱟ, ᱦᱟᱱᱟ ᱥᱚᱢᱟᱡᱽ ᱯᱨᱚᱢᱳᱴ ᱨᱮᱱᱟᱜ ᱪᱤᱱᱛᱟᱹ ᱵᱷᱟᱵᱽᱱᱟᱭᱮᱫᱟ᱾ ᱡᱟᱦᱟᱸᱭ ᱫᱚ ᱵᱤᱫᱮᱥᱤ ᱥᱚᱢᱟᱡᱽ, ᱡᱟᱦᱟᱸ ᱫᱚ ᱮᱴᱟᱜ ᱫᱤᱥᱚᱢ ᱠᱷᱚᱱ ᱦᱮᱡ ᱠᱟᱱᱟ, ᱡᱟᱦᱟᱸ ᱫᱚ ᱟᱹᱫᱤᱵᱟᱹᱥᱤ ᱥᱚᱢᱟᱡᱽ ᱟᱨ ᱥᱟᱶᱛᱟ ᱨᱮᱱᱟᱜ ᱜᱮ ᱵᱟᱝ ᱠᱟᱱᱟ, ᱚᱱᱟ ᱥᱚᱢᱟᱡᱽ ᱨᱮ ᱪᱟᱞᱟᱣ ᱟᱠᱟᱱᱟ, ᱚᱛᱷᱚᱪᱚ ᱱᱚᱣᱟ ᱥᱚᱢᱟᱡᱽ ᱨᱮᱱᱟᱜ ᱟᱹᱫᱤᱵᱟᱹᱥᱤ ᱠᱟᱱᱟᱭ ᱟᱨ ᱟᱹᱫᱤᱵᱟᱹᱥᱤᱭᱟᱜ ᱥᱚᱢᱟᱡᱽ ᱨᱮᱱᱟᱜ ᱜᱮ ᱡᱩᱲᱩ ᱠᱚ, ᱨᱤᱡᱟᱨᱵᱷᱮᱥᱚᱱ ᱠᱚ, ᱥᱟᱱᱟᱢᱟᱜ ᱞᱮᱠᱟᱱᱟᱜ ᱡᱚᱢ ᱮᱫᱟ, ᱱᱚᱸᱰᱮ ᱠᱷᱚᱱᱮ ᱟᱹᱥᱩᱞᱚᱜ ᱠᱟᱱᱟ, ᱡᱚᱢ ᱠᱟᱛᱮ ᱟᱹᱥᱩᱞᱚᱜ ᱠᱟᱱᱟ᱾ ᱟᱨ ᱩᱱᱤ ᱪᱟᱞᱟᱣ ᱠᱟᱛᱮ ᱦᱟᱱᱟ ᱥᱚᱢᱟᱡᱽ ᱮ ᱟᱹᱥᱩᱞ ᱮᱫᱟ᱾ ᱢᱟᱱᱮ ᱤᱧ ᱴᱷᱮᱱ ᱚᱲᱟᱜ ᱫᱩᱣᱟᱹᱨ ᱨᱮ ᱫᱟᱠᱟ ᱩᱛᱩᱭ ᱡᱚᱢ ᱮᱫᱟ, ᱥᱟᱱᱟᱢᱟᱜ ᱠᱤᱪᱷᱩ ᱵᱮᱵᱚᱦᱟᱨ ᱮᱫᱟ, ᱟᱨ ᱪᱟᱞᱟᱣ ᱠᱟᱛᱮ ᱦᱟᱹᱱᱤᱭᱟᱜ ᱧᱩᱛᱩᱢᱮ ᱜᱟᱦᱟᱣ ᱮᱫᱟ᱾ ᱚᱸᱰᱮ ᱪᱟᱞᱟᱣ ᱠᱟᱛᱮ ᱩᱱᱤᱭᱟᱜ ᱜᱟᱦᱟᱣ ᱢᱮ, ᱴᱷᱤᱠ ᱠᱟᱛᱷᱟ ᱠᱟᱱᱟ, ᱠᱳᱭ ᱵᱟᱛ ᱵᱟᱝ ᱠᱟᱱᱟ᱾ ᱢᱮᱱᱠᱷᱟᱱ ᱥᱟᱱᱟᱢᱟᱜ ᱱᱚᱸᱰᱮ ᱠᱷᱚᱱ ᱮᱢ ᱡᱚᱢᱟ, ᱟᱨ ᱚᱸᱰᱮ ᱪᱟᱞᱟᱣ ᱠᱟᱛᱮ ᱩᱞᱴᱟᱹ ᱛᱮ ᱚᱱᱟ ᱥᱚᱢᱟᱡᱽ ᱜᱚᱜᱚᱡ ᱨᱮᱱᱟᱜ ᱜᱮᱢ ᱯᱞᱮᱱᱤᱝᱟ, ᱟᱨ ᱚᱱᱟ ᱞᱟᱹᱜᱤᱫ ᱜᱮᱢ ᱵᱤᱨᱳᱫᱷᱟ, ᱮᱱᱠᱷᱟᱱ ᱟᱞᱮ ᱫᱚᱞᱮ ᱟᱲᱟᱜ ᱜᱤᱰᱤ ᱠᱟᱢᱟ᱾ ᱛᱚ ᱟᱞᱮ ᱦᱚᱸᱞᱮ, ᱪᱮᱫ ᱠᱚ ᱢᱮᱛᱟᱜ ᱠᱟᱱᱟ, ᱟᱞᱮ ᱦᱚᱸᱞᱮ ᱵᱩᱡᱷᱟᱹᱣᱮᱫ ᱠᱟᱱᱟ ᱡᱮ ᱟᱢ ᱚᱸᱰᱮᱢ ᱪᱟᱞᱟᱣ ᱟᱠᱟᱱᱟ ᱟᱨ ᱚᱠᱟ ᱥᱚᱢᱟᱡᱽ ᱠᱷᱚᱱ ᱟᱹᱥᱩᱞᱚᱜ ᱠᱟᱱᱟ, ᱚᱱᱟ ᱥᱚᱢᱟᱡᱽ ᱜᱚᱜᱚᱡ ᱨᱮᱱᱟᱜ ᱮᱢ ᱯᱞᱮᱱᱤᱝ ᱮᱫᱟ, ᱛᱚ ᱚᱱᱟ ᱥᱚᱢᱟᱡᱽ ᱨᱮᱱ ᱦᱚᱲ ᱫᱚᱠᱚ ᱛᱷᱤᱨ ᱠᱚᱜᱼᱟ? ᱛᱚ ᱚᱱᱟ ᱨᱮᱱᱟᱜ ᱡᱚᱵᱟᱵ ᱫᱚ ᱡᱚᱵᱟᱵ ᱞᱮ ᱮᱢ ᱮᱫᱟ, ᱠᱟᱨᱚᱱ ᱚᱱᱟ ᱢᱟ ᱟᱠᱚ ᱜᱮᱠᱚ ᱥᱴᱟᱨᱴ ᱮᱫᱟ ᱥᱮ, ᱟᱠᱚ ᱜᱮᱠᱚ ᱮᱛᱚᱦᱚᱵ ᱮᱫᱟ᱾ ᱛᱚ ᱟᱡ ᱡᱩᱫᱤ ᱮᱛᱚᱦᱚᱵᱮᱫ ᱠᱟᱱᱟ, ᱛᱚ ᱟᱯᱱᱟᱨ ᱫᱚ ᱛᱟᱦᱮᱸ ᱪᱮᱫᱟᱜ ᱮᱢ ᱛᱷᱤᱨ ᱠᱚᱜᱼᱟ? ᱚᱱᱟ ᱨᱮᱱᱟᱜ ᱡᱚᱵᱟᱵ ᱫᱚ ᱮᱢᱟᱭ ᱦᱩᱭᱩᱜᱼᱟ ᱥᱮ᱾ ᱩᱱᱠᱩ ᱠᱚ ᱢᱮᱱᱫᱟ ᱵᱚᱞᱮ ᱫᱷᱚᱨᱚᱢ ᱯᱚᱨᱤᱵᱚᱨᱛᱚᱱ ᱫᱚ ᱵᱟᱝ ᱠᱟᱱᱟ, ᱢᱚᱱ ᱯᱚᱨᱤᱵᱚᱨᱛᱚᱱ ᱠᱟᱱ ᱛᱟᱞᱮᱭᱟ᱾ ᱱᱤᱭᱟᱹ ᱪᱮᱫ ᱮᱢ ᱢᱮᱱᱫᱟ? ᱟᱨᱮ ᱵᱟᱵᱟ, ᱪᱮᱫ ᱞᱮᱠᱟ ᱢᱚᱱᱮᱢ ᱯᱚᱨᱤᱵᱚᱨᱛᱚᱱ ᱟᱠᱟᱫᱟ? ᱪᱮᱫ ᱞᱮᱠᱟᱱ ᱢᱚᱱ ᱠᱟᱱ ᱛᱟᱢᱟ? ᱱᱚᱰᱮ ᱢᱚᱱ ᱮᱢ ᱢᱮᱥᱮ, ᱱᱚᱰᱮ ᱜᱮ ᱤᱭᱟᱹᱭ ᱢᱮ᱾ ᱦᱟᱸᱰᱮ ᱪᱟᱞᱟᱣ ᱠᱟᱛᱮ ᱵᱤᱦᱟᱹ ᱵᱟᱯᱞᱟ ᱴᱨᱮᱰᱤᱥᱚᱱᱟᱞ ᱠᱟᱞᱪᱟᱨ ᱥᱟᱱᱟᱢᱮᱢ ᱵᱚᱫᱚᱞ ᱠᱮᱫᱟ᱾ ᱚᱱᱟ ᱫᱚ ᱢᱚᱱ ᱯᱚᱨᱤᱵᱚᱨᱛᱚᱱ ᱠᱟᱱᱟ? ᱢᱚᱱ ᱫᱚ ᱪᱮᱫ ᱞᱮᱠᱟᱱ ᱢᱚᱱ ᱠᱟᱱ ᱛᱟᱢᱟ? ᱪᱮᱫ ᱢᱚᱱᱮᱢ ᱯᱚᱨᱤᱵᱚᱨᱛᱚᱱ ᱠᱟᱫᱟ? ᱟᱨ ᱡᱚᱠᱷᱚᱱ ᱛᱚᱠᱷᱚᱱ ᱟᱢ ᱜᱮᱢ ᱢᱮᱱᱟ, "ᱱᱩᱭ ᱫᱚ ᱤᱧ ᱨᱮᱱ, ᱤᱧ ᱜᱚᱜᱚ ᱫᱚ ᱵᱟᱝ ᱠᱟᱱᱟ, ᱦᱟᱹᱱᱤᱴᱟᱜ ᱠᱟᱱᱟ ᱤᱧ ᱜᱚᱜᱚ, ᱢᱚᱱᱤᱧ ᱯᱚᱨᱤᱵᱚᱨᱛᱚᱱ ᱠᱟᱫᱟ", ᱚᱱᱟ ᱠᱤ ᱦᱩᱭᱩᱜᱼᱟ? ᱚᱠᱟᱨᱮᱢ ᱧᱮᱞ ᱠᱟᱫᱟ ᱱᱚᱣᱟ? ᱧᱮᱞ ᱠᱟᱫᱟ ᱵᱚᱱ ᱡᱮ ᱦᱟᱹᱱᱤ ᱫᱚ ᱤᱧ ᱵᱟᱹᱦᱩ ᱵᱟᱝ ᱠᱟᱱᱟᱭ, ᱱᱟᱹᱭᱴᱟᱜ ᱠᱟᱱᱟ ᱤᱧ ᱵᱟᱹᱦᱩ, ᱢᱚᱱᱤᱧ ᱯᱚᱨᱤᱵᱚᱨᱛᱚᱱ ᱠᱟᱫᱟ? ᱫᱟᱞ ᱛᱮ ᱟᱢᱟᱜ ᱫᱮᱭᱟ ᱪᱟᱢᱲᱟ ᱠᱚ ᱚᱲᱮᱡ ᱛᱟᱢᱟ᱾ ᱟᱫᱚ ᱱᱩᱠᱩ ᱡᱟᱦᱟᱸᱭ ᱵᱟᱫᱢᱟᱥ ᱠᱟᱱᱟ ᱠᱚ, ᱱᱩᱠᱩ ᱫᱚ ᱮᱠ ᱱᱚᱢᱵᱚᱨ ᱥᱟᱶᱛᱟ ᱨᱮᱱ ᱜᱟᱱᱰᱨᱟ ᱠᱟᱱᱟ ᱠᱚ, ᱟᱨ ᱪᱮᱫ ᱠᱚ ᱢᱮᱛᱟᱜ ᱠᱟᱱᱟ, ᱟᱹᱫᱤᱵᱟᱹᱥᱤ ᱥᱚᱢᱟᱡᱽ ᱜᱚᱜᱚᱡ ᱠᱚ ᱠᱟᱱᱟ ᱠᱚ᱾ ᱫᱷᱚᱨᱚᱢ ᱱᱤᱨᱯᱮᱠᱥ ᱫᱤᱥᱚᱢ ᱠᱟᱱᱟ ᱵᱷᱟᱨᱚᱛ ᱫᱤᱥᱚᱢ, ᱛᱚ ᱱᱤᱭᱟᱹ ᱪᱮᱫ ᱮᱢ ᱢᱮᱱ ᱠᱮᱭᱟ? ᱚᱱᱟ ᱫᱚ ᱴᱷᱤᱠ ᱠᱟᱛᱷᱟ ᱠᱟᱱᱟ, ᱥᱚᱝᱵᱤᱫᱷᱟᱱ ᱞᱮᱠᱟᱛᱮ ᱫᱷᱚᱨᱚᱢ ᱱᱤᱨᱚᱯᱮᱠᱠᱷᱚ ᱫᱤᱥᱚᱢ ᱠᱟᱱᱟ᱾ ᱢᱮᱱᱠᱷᱟᱱ ᱟᱹᱫᱤᱵᱟᱹᱥᱤ ᱫᱚ ᱱᱤᱛ ᱫᱷᱟᱹᱵᱤᱡ ᱛᱮ ᱥᱟᱝᱵᱤᱫᱷᱟᱱᱤᱠ ᱞᱮᱠᱟᱛᱮ ᱡᱩᱲᱩ ᱢᱮᱱᱟᱜ ᱨᱮᱦᱚᱸ ᱠᱳᱰ ᱵᱟᱠᱚ ᱧᱟᱢ ᱠᱟᱫᱟ᱾ ᱛᱚ ᱱᱤᱨᱚᱯᱮᱠᱠᱷᱚ ᱞᱮᱠᱟᱛᱮᱢ ᱪᱟᱞᱟᱣ ᱠᱟᱱᱟ, ᱴᱷᱤᱠ ᱜᱮᱭᱟ, ᱟᱫᱚ ᱚᱸᱰᱮ ᱜᱮ ᱛᱟᱦᱮᱱ ᱢᱮ᱾ ᱛᱚ ᱵᱤᱨᱳᱫᱷ ᱫᱚ ᱚᱠᱚᱭ ᱢᱮᱛᱟᱢ ᱠᱟᱱᱟ? ᱟᱢᱮᱢ ᱵᱤᱨᱳᱫᱷᱮ ᱠᱟᱱ ᱛᱮᱜᱮ ᱛᱚ ᱟᱞᱮ ᱞᱮ ᱵᱤᱨᱳᱫᱷᱮᱫ ᱢᱮᱭᱟ᱾ ᱟᱢ ᱡᱩᱫᱤ ᱵᱟᱢ ᱵᱤᱨᱳᱫᱷ ᱠᱚᱣᱟ, ᱮᱱᱠᱷᱟᱱ ᱚᱠᱚᱭ ᱴᱷᱮᱱ ᱥᱮ ᱟᱞᱮ ᱞᱮ ᱵᱤᱨᱳᱫᱷ ᱟᱠᱟᱫᱮᱭᱟ? ᱱᱤᱛᱚᱜ ᱚᱞ ᱪᱤᱠᱤ ᱵᱟᱨᱮᱛᱮ ᱟᱨᱦᱚᱸ ᱠᱚ ᱵᱤᱨᱳᱫᱷᱮᱫ ᱠᱟᱱᱟ, ᱱᱤᱭᱟᱹ ᱪᱮᱫ ᱮᱢ ᱢᱮᱱ? ᱛᱚ ᱚᱱᱟ ᱨᱮᱱᱟᱜ ᱢᱟᱱᱮ ᱛᱚ ᱵᱩᱡᱷᱟᱹᱣ ᱦᱩᱭᱩᱜᱼᱟ᱾ ᱩᱱᱠᱩ ᱟᱹᱰᱤ ᱜᱟᱱ ᱠᱚ ᱢᱮᱱᱫᱟ, ᱚᱠᱚᱭ ᱵᱤᱨᱳᱫᱷ ᱮᱫᱟ? ᱱᱚᱣᱟ ᱵᱩᱡᱷᱟᱹᱣ ᱦᱩᱭᱩᱜᱼᱟ, ᱚᱠᱚᱭ ᱵᱤᱨᱳᱫᱷ ᱮᱫᱟ ᱟᱨ ᱪᱮᱫ ᱠᱚ ᱯᱨᱚᱢᱳᱴ ᱮᱫᱟ᱾ ᱱᱩᱠᱩ ᱚᱞ ᱪᱤᱠᱤ ᱛᱮᱠᱚ ᱵᱤᱨᱳᱫᱷ ᱮᱫᱟ ᱟᱨ ᱨᱳᱢᱟᱱ ᱫᱚᱠᱚ ᱯᱨᱚᱢᱳᱴ ᱮᱫᱟ, ᱫᱮᱵᱽᱱᱟᱜᱚᱨᱤ ᱠᱚ ᱯᱨᱚᱢᱳᱴ ᱮᱫᱟ᱾ ᱚᱠᱚᱭ ᱯᱨᱚᱢᱳᱴ ᱮᱫᱟ ᱱᱚᱣᱟ ᱫᱚ? ᱛᱟᱦᱚᱞᱮ ᱡᱟᱦᱟᱸᱭ ᱠᱚᱱᱵᱷᱟᱨᱴ ᱠᱟᱱᱟ, ᱟᱭᱟᱜ ᱥᱚᱢᱟᱡᱽ ᱠᱷᱚᱱᱮ ᱛᱮᱜ ᱠᱟᱛᱮ ᱪᱟᱞᱟᱣ ᱠᱟᱱᱟ, ᱥᱚᱢᱟᱡᱽ ᱜᱚᱡ ᱦᱚᱴᱚ ᱠᱟᱛᱮ ᱪᱟᱞᱟᱣ ᱠᱟᱱᱟ, ᱩᱱᱤ ᱚᱸᱰᱮ ᱠᱷᱚᱱ ᱪᱟᱞᱟᱣ ᱠᱟᱛᱮ ᱵᱚᱞ ᱮᱫᱟᱭ, ᱩᱱᱤ ᱚᱸᱰᱮ ᱠᱷᱚᱱ ᱪᱟᱞᱟᱣ ᱠᱟᱛᱮ ᱱᱚᱣᱟ ᱠᱟᱛᱷᱟᱭ ᱞᱟᱹᱭᱫᱟ᱾ ᱟᱹᱫᱤᱵᱟᱹᱥᱤ ᱥᱟᱱᱛᱟᱲ ᱜᱮ ᱪᱟᱞᱟᱣ ᱠᱟᱛᱮ ᱦᱟᱸᱰᱮ ᱪᱟᱞᱟᱣ ᱠᱟᱛᱮ ᱞᱟᱹᱭᱫᱟ᱾ ᱛᱟᱨ ᱢᱟᱱᱮ ᱫᱚ ᱪᱮᱫ? ᱨᱳᱢᱟᱱ ᱞᱤᱯᱤ ᱫᱚ ᱚᱞᱚᱜ ᱯᱟᱲᱦᱟᱜ ᱫᱚ ᱵᱟᱝ ᱦᱩᱭᱩᱜ ᱠᱟᱱᱟ, ᱤᱝᱞᱤᱥ ᱛᱮ ᱦᱩᱭᱩᱜ ᱠᱟᱱᱟ᱾ ᱫᱮᱵᱽᱱᱟᱜᱚᱨᱤ ᱫᱚ ᱚᱞᱚᱜ ᱯᱟᱲᱦᱟᱜ ᱵᱟᱝ ᱦᱩᱭᱩᱜ ᱠᱟᱱᱟ, ᱜᱚᱴᱟ ᱚᱞ ᱤᱱᱰᱤᱭᱟ ᱨᱮ ᱦᱩᱭᱩᱜ ᱠᱟᱱᱟ᱾ ᱮᱱᱠᱷᱟᱱ ᱩᱱᱠᱩ ᱡᱟᱦᱟᱸᱭ ᱫᱤᱠᱩ ᱪᱷᱟᱹᱛᱤᱠ ᱵᱟᱵᱽᱲᱮ ᱠᱚ, ᱱᱚᱣᱟ ᱫᱚ ᱵᱤᱨᱳᱫᱷ ᱡᱟᱹᱨᱩᱲ ᱛᱟᱦᱮᱸ ᱠᱟᱱᱟ᱾ ᱪᱷᱟᱹᱛᱤᱠ ᱡᱟᱹᱛᱤᱭᱟᱜ ᱠᱟᱱᱟ ᱚᱱᱟ ᱞᱤᱯᱤ ᱫᱚ, ᱟᱢᱟᱜ ᱫᱚ ᱵᱟᱝ ᱠᱟᱱᱟ᱾ ᱫᱮᱵᱽᱱᱟᱜᱚᱨᱤ ᱫᱚ ᱫᱤᱠᱩᱣᱟᱜ ᱠᱟᱱᱟ, ᱢᱮᱱᱠᱷᱟᱱ ᱱᱤᱛ ᱫᱷᱟᱹᱵᱤᱡ ᱦᱚᱸ ᱵᱟᱠᱚ ᱞᱟᱹᱭ ᱫᱟᱲᱮᱭᱟᱜᱼᱟ ᱚᱱᱟ ᱫᱚ ᱚᱠᱚᱭ ᱛᱮᱭᱟᱨ ᱠᱟᱜ ᱵᱟᱠᱚ ᱛᱮᱭᱟᱨ ᱠᱟᱜ᱾ ᱨᱳᱢᱟᱱ ᱦᱚᱨᱚᱯ ᱚᱱᱟ ᱵᱤᱫᱮᱥᱤ ᱞᱤᱯᱤ ᱠᱟᱱᱟ᱾ ᱠᱷᱟᱱ ᱱᱩᱠᱩ ᱢᱟ ᱠᱚ ᱵᱟᱠᱚ ᱵᱤᱨᱳᱫᱷᱮᱫ ᱠᱟᱱᱟ᱾ ᱚᱠᱚᱭ ᱵᱤᱨᱳᱫᱷ ᱫᱟ? ᱡᱟᱦᱟᱸᱭ ᱱᱚᱣᱟ ᱥᱟᱶᱛᱟ ᱛᱟᱞᱟᱨᱮ ᱢᱮᱱᱟᱭᱟ, ᱡᱚᱢ ᱧᱩᱭ ᱫᱟᱭ, ᱥᱟᱱᱟᱢᱟᱜ ᱱᱤᱭᱟᱹ ᱥᱚᱢᱟᱡᱽ ᱨᱮᱱᱟᱜ ᱡᱩᱲᱩᱭ ᱦᱟᱛᱟᱣ ᱮᱫᱟ, ᱩᱱᱤ ᱦᱟᱸᱰᱮ ᱪᱟᱞᱟᱣ ᱠᱟᱛᱮ ᱩᱱᱤᱜᱮ ᱵᱤᱨᱳᱫᱷ ᱫᱟ᱾ ᱟᱨ ᱩᱱᱠᱩ ᱟᱨ ᱵᱤᱥᱥᱚ ᱨᱮᱫᱚ ᱥᱟᱭᱮᱱᱴᱤᱥᱴ ᱫᱚ ᱩᱱᱠᱩ ᱢᱚᱛᱚ ᱜᱮᱭᱟ ᱠᱚ᱾ ᱚᱞᱚᱜ ᱯᱟᱲᱦᱟᱜ ᱦᱚᱲ ᱫᱚ ᱱᱩᱠᱩ ᱡᱟᱦᱟᱸᱭ ᱠᱚ ᱠᱚᱱᱵᱷᱟᱨᱴ ᱠᱟᱱ ᱩᱱᱠᱩ ᱢᱚᱛᱚ ᱜᱮᱭᱟ ᱠᱚ᱾ ᱟᱨ ᱫᱮᱥ ᱵᱤᱫᱮᱥ ᱨᱮᱫᱚ ᱵᱟᱹᱱᱩᱜ ᱠᱚᱣᱟ, ᱮᱴᱟᱜ ᱪᱷᱟᱹᱛᱤᱠ ᱡᱟᱹᱛᱤ ᱢᱮᱱᱟᱜ ᱠᱚᱣᱟ᱾ ᱪᱤᱱ, ᱡᱟᱯᱟᱱ, ᱟᱢᱮᱨᱤᱠᱟ ᱠᱚᱨᱮ ᱢᱮᱱᱟᱜ ᱠᱚ ᱞᱟᱹᱴᱩ ᱞᱟᱹᱴᱩ ᱥᱟᱭᱮᱱᱴᱤᱥᱴ, ᱵᱷᱟᱥᱟ ᱛᱚᱛᱛᱚᱵᱤᱫ, ᱱᱩᱠᱩ ᱫᱚ ᱪᱮᱫᱟᱜ ᱠᱚ ᱵᱤᱨᱳᱫᱷ? ᱰᱩᱢᱠᱟ ᱨᱮ ᱮᱠᱮᱱ ᱯᱨᱚᱯᱷᱮᱥᱚᱨ ᱦᱮᱱᱟᱜ ᱠᱚᱣᱟ, ᱚᱞ ᱯᱟᱲᱦᱟᱣ ᱵᱟᱲᱦᱤᱭᱟᱹ ᱰᱤᱜᱽᱨᱤ ᱣᱟᱱ ᱦᱚᱲ ᱦᱮᱱᱟᱜ ᱠᱚᱣᱟ᱾ ᱱᱩᱠᱩ ᱪᱤᱠᱟᱹ, ᱱᱩᱠᱩ ᱠᱚ ᱵᱤᱨᱳᱫᱷ, ᱠᱤᱪᱷᱩ ᱧᱮᱞ ᱴᱷᱤᱠ ᱠᱟᱛᱮ ᱠᱚ ᱵᱤᱨᱳᱫᱷᱟ ᱥᱮ? ᱚᱱᱟ ᱜᱮᱢᱟ ᱠᱟᱛᱷᱟ ᱫᱚ᱾ ᱩᱱᱠᱩ ᱫᱚ ᱚᱱᱟ ᱜᱮ ᱵᱩᱡᱷᱟᱹᱜ ᱠᱟᱱᱟ ᱡᱮ ᱥᱟᱱᱛᱟᱞᱤ ᱵᱷᱟᱥᱟ ᱚᱞ ᱪᱤᱠᱤ ᱞᱤᱯᱤ ᱡᱩᱫᱤ ᱚᱸᱰᱮ ᱯᱨᱚᱢᱳᱴᱚᱜᱼᱟ, ᱮᱱᱠᱷᱟᱱ ᱚᱱᱟ ᱵᱟᱭᱵᱮᱞ ᱨᱮᱦᱟᱸᱜ ᱵᱟᱹᱠᱤᱭᱟᱜ ᱠᱚᱛᱮ ᱠᱚ ᱚᱞ ᱟᱠᱟᱫᱟ, ᱠᱚ ᱰᱤᱥᱴᱟᱵᱚᱜᱼᱟ᱾ 2 ᱱᱟᱢᱵᱟᱨ ᱠᱟᱛᱷᱟ ᱫᱚ ᱩᱱᱠᱩ ᱫᱚ ᱡᱟᱱᱠᱟᱨᱤ ᱜᱮ ᱵᱟᱹᱱᱩᱜ ᱛᱟᱠᱚᱣᱟ᱾ ᱠᱟᱨᱚᱱ ᱟᱠᱚ ᱚᱱᱮ ᱡᱚᱠᱷᱚᱱ UGCᱭᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱱᱤᱛᱚᱜ ᱡᱚᱛᱚ ᱞᱤᱯᱤ, ᱢᱟᱱᱮ ᱡᱟᱦᱟᱸ ᱛᱤᱱᱟᱹᱜ ᱞᱤᱯᱤ ᱢᱮᱱᱟᱜᱼᱟ ᱟᱨ ᱵᱷᱟᱥᱟ ᱢᱮᱱᱟᱜᱼᱟ, ᱚᱱᱟ ᱛᱮᱠᱚ ᱴᱨᱟᱱᱥᱞᱮᱴ ᱦᱚᱪᱚᱭᱮᱫ ᱠᱚ᱾ ᱢᱮᱱᱠᱷᱟᱱ ᱱᱩᱠᱩ ᱢᱟ ᱞᱟᱹᱴᱩ ᱞᱟᱹᱴᱩ ᱪᱮᱫ ᱠᱚ ᱢᱮᱱᱟ, ᱰᱚᱠᱴᱚᱨᱮᱴ ᱢᱟᱠᱚ ᱚᱞᱮᱫ ᱠᱟᱱᱟ᱾ ᱮᱱᱠᱷᱟᱱ ᱩᱱᱠᱩ ᱜᱮ ᱡᱩᱫᱤ ᱡᱤᱢᱟᱹᱭ ᱮᱢᱟ ᱠᱟᱣᱫᱮᱭᱟ, ᱴᱷᱤᱠ ᱜᱮᱭᱟ, ᱩᱱᱤ ᱢᱟ ᱵᱟᱭ ᱴᱨᱟᱱᱥᱞᱮᱴ ᱫᱟᱲᱮᱭᱟᱜ ᱠᱟᱱᱟ, ᱴᱷᱤᱠ ᱜᱮᱭᱟ᱾ ᱜᱟᱫᱷᱟ ᱡᱩᱫᱤ ᱢᱮᱛᱟᱭ ᱩᱱᱤ ᱫᱚ ᱥᱟᱫᱚᱢ ᱠᱟᱱᱟ, ᱦᱩᱭᱩᱜᱼᱟ ᱠᱤ? ᱟᱫᱚ ᱡᱟᱹᱛᱤ ᱜᱟᱫᱷᱟ ᱠᱟᱱᱟ ᱠᱚ᱾ ᱟᱫᱚ ᱪᱮᱫ ᱮ ᱫᱳᱥ ᱫᱟ ᱩᱱᱤ ᱫᱚ? ᱩᱱᱤ ᱫᱚ ᱚᱱᱟ ᱜᱮ ᱫᱳᱥ ᱫᱟ, ᱚᱱᱟ ᱞᱤᱯᱤ ᱛᱮ᱾ ᱞᱤᱯᱤ ᱫᱚ ᱱᱚᱣᱟ ᱵᱟᱰᱟᱭ ᱠᱟᱜ ᱢᱟᱵᱚᱱ, ᱞᱤᱯᱤ ᱫᱚ ᱡᱚᱛᱚ ᱵᱷᱟᱥᱟᱭ ᱚᱞ ᱨᱟᱠᱟᱵ ᱫᱟᱲᱮᱭᱟᱜᱼᱟ᱾ ᱡᱚᱛᱚ ᱞᱤᱯᱤ ᱛᱮᱜᱮ ᱡᱚᱛᱚ ᱵᱷᱟᱥᱟᱢ ᱚᱞ ᱨᱟᱠᱟᱵ ᱫᱟᱲᱮᱭᱟᱜᱼᱟ᱾ ᱮᱱᱠᱷᱟᱱ ᱪᱮᱫ ᱞᱮᱠᱟᱨᱮᱢ ᱵᱤᱨᱳᱫᱷ ᱫᱟ? ᱵᱟᱢ ᱵᱟᱰᱟᱭᱟ, ᱚᱱᱟ ᱫᱚ ᱟᱞᱟᱜᱽ ᱢᱮᱴᱟᱨ ᱠᱟᱱᱟ, ᱪᱮᱫ ᱢᱮ᱾ ᱟᱫᱚ ᱟᱢ ᱢᱟᱢ ᱵᱤᱨᱳᱫᱷᱮᱫ ᱠᱟᱱᱟ᱾ ᱚᱱᱟ ᱵᱤᱨᱳᱫᱷ ᱨᱮᱱᱟᱜ ᱥᱚᱝᱵᱤᱫᱷᱟᱱ ᱨᱮ ᱠᱟᱹᱱᱩᱱ ᱞᱮᱠᱟᱛᱮ ᱚᱞ ᱢᱮᱱᱟᱜᱼᱟ᱾ ᱡᱟᱦᱟᱸᱭ ᱵᱷᱟᱥᱟ, ᱡᱟᱦᱟᱸᱭ ᱞᱤᱯᱤ ᱵᱤᱨᱳᱫᱷᱟ, ᱩᱱᱤ ᱫᱚ ᱚᱱᱟ ᱠᱟᱹᱱᱩᱱᱤ ᱟᱣᱛᱟ ᱨᱮ ᱥᱮᱴᱮᱨᱚᱜᱼᱟ᱾ ᱛᱚ ᱱᱤᱦᱟᱹᱛ ᱚᱠᱚᱭ ᱠᱟᱹᱱᱩᱱ ᱨᱮ ᱵᱟᱠᱚ ᱥᱮᱴᱮᱨ ᱠᱟᱱᱟ, ᱵᱟᱠᱚ ᱤᱫᱤ ᱟᱠᱟᱫ ᱛᱮ ᱱᱩᱠᱩ ᱵᱟᱧᱪᱟᱣ ᱢᱮᱱᱟᱜ ᱠᱚᱣᱟ᱾ ᱠᱟᱹᱱᱩᱱ ᱟᱣᱛᱟ ᱨᱮ ᱚᱨ ᱤᱫᱤ ᱠᱚ ᱡᱟᱹᱨᱩᱲ ᱠᱟᱱᱟ᱾ ᱟᱭᱢᱟ ᱟᱹᱰᱤ ᱥᱟᱨᱦᱟᱣ, ᱟᱹᱰᱤ ᱴᱟᱭᱤᱢ ᱮᱢᱟᱣᱫᱤᱧ ᱛᱮ᱾ ᱟᱨ ᱯᱮ ᱧᱮᱞᱮᱫ ᱠᱟᱱᱟ ᱱᱚᱰᱮ ᱡᱤᱛᱱᱟ ᱵᱷᱤ ᱥᱚᱢᱟᱡᱽ ᱨᱮᱱ ᱜᱟᱹᱠᱷᱩᱲᱤᱭᱟᱹ ᱠᱚ ᱫᱩᱲᱩᱵ ᱟᱠᱟᱱᱟ, ᱧᱮᱞ ᱫᱚ ᱵᱚᱞᱮ ᱟᱞᱟᱜᱽ ᱟᱞᱟᱜᱽ ᱯᱚᱧᱪᱟᱭᱮᱛ ᱨᱮ ᱟᱞᱟᱜᱽ ᱟᱞᱟᱜᱽ ᱵᱞᱚᱠ ᱨᱮᱱ ᱠᱚ ᱦᱮᱡ ᱟᱠᱟᱱᱟ᱾ ᱞᱮᱠᱤᱱ ᱟᱞᱟᱜᱽ ᱟᱞᱟᱜᱽ ᱵᱞᱚᱠ ᱨᱮᱠᱚ ᱦᱮᱡ ᱟᱠᱟᱱᱟ᱾ ᱟᱨ ᱱᱚᱰᱮ ᱠᱷᱚᱱ ᱧᱮᱞᱚᱜ ᱠᱟᱱᱟ ᱡᱮ ᱵᱚᱞᱮ ᱥᱮᱸᱜᱮᱞ ᱚᱵᱷᱤᱭᱟᱱ ᱛᱤᱱᱟᱹᱜ ᱠᱮᱴᱮᱡ ᱛᱮ ᱠᱟᱹᱢᱤ ᱦᱚᱨᱟᱭ ᱥᱟᱵ ᱥᱟᱯᱲᱟᱣ ᱠᱟᱫᱟ ᱟᱜᱮ ᱵᱷᱚᱵᱤᱥ ᱞᱟᱹᱜᱤᱫ ᱛᱮ᱾ ᱟᱯᱮ ᱪᱮᱫ ᱞᱮᱠᱟ ᱯᱮ ᱧᱮᱞ ᱠᱮᱫᱟ, ᱪᱮᱫ ᱞᱮᱠᱟ ᱥᱟᱣᱟᱞ ᱯᱮ ᱟᱸᱡᱚᱢ ᱠᱮᱫᱟ, ᱱᱤᱭᱟᱹ ᱠᱚᱢᱮᱱᱴ ᱢᱟᱫᱽᱫᱷᱚᱢ ᱛᱮ ᱨᱟᱭ ᱮᱢᱚᱜ ᱯᱮ ᱟᱨ ᱵᱷᱤᱰᱤᱭᱳ ᱥᱮᱭᱟᱨ ᱯᱮ ᱡᱟᱫᱟ ᱥᱮ ᱡᱟᱫᱟ᱾ ᱢᱟ ᱛᱚᱵᱮ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾